ᱡᱚᱦᱟᱨ᱾ ᱫᱮᱞᱟ ᱵᱚᱱ ᱛᱮᱦᱮᱧᱟᱜ ᱵᱷᱤᱰᱤᱭᱳ ᱨᱮᱫᱚ 20 ᱜᱚᱴᱟᱝ ᱤᱢᱯᱚᱨᱴᱮᱱᱴ ᱥᱟᱱᱛᱷᱟᱞᱤ ᱠᱩᱫᱩᱢ ᱵᱚᱱ ᱧᱮᱞᱟ᱾ ᱡᱟᱦᱟᱸᱭ ᱠᱚ ᱡᱩᱫᱤ ᱮᱠᱡᱟᱢ ᱨᱮᱱᱟᱜ ᱯᱮ ᱛᱮᱭᱟᱨᱤᱭᱮᱫ ᱠᱟᱱ ᱠᱷᱟᱡ, ᱛᱚ ᱱᱚᱣᱟ ᱵᱷᱤᱰᱤᱭᱳ ᱫᱚ ᱟᱯᱮ ᱞᱟᱹᱜᱤᱫ ᱠᱟᱱ ᱜᱮᱭᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱟᱞᱮ ᱪᱷᱟᱴᱠᱟ ᱨᱮ ᱢᱤᱫ ᱧᱤᱫᱟᱹ ᱛᱮ ᱛᱟᱞᱮ ᱫᱟᱨᱮ ᱟᱠᱟᱱ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱛᱟᱞᱮ ᱫᱟᱨᱮ, ᱵᱤ ᱨᱮ ᱢᱮᱱᱟᱜᱼᱟ ᱜᱷᱟᱥ, ᱥᱤ ᱨᱮ ᱢᱮᱱᱟᱜᱼᱟ ᱩᱫ, ᱰᱤ ᱨᱮ ᱢᱮᱱᱟᱜᱼᱟ ᱵᱤᱧ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱩᱫ᱾ 2 ᱱᱟᱢᱵᱟᱨ, ᱢᱤᱫᱴᱟᱝ ᱫᱟᱨᱮ ᱨᱮ ᱵᱤᱱ ᱵᱟᱦᱟ ᱛᱮᱜᱮ ᱡᱚᱜᱼᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱠᱟᱱᱴᱷᱟᱲ, ᱵᱤ ᱨᱮ ᱢᱮᱱᱟᱜᱼᱟ ᱢᱟᱛᱠᱚᱢ, ᱥᱤ ᱨᱮ ᱢᱮᱱᱟᱜᱼᱟ ᱞᱚᱣᱟ, ᱰᱤ ᱨᱮ ᱢᱮᱱᱟᱜᱼᱟ ᱡᱟᱹᱱᱩᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱞᱚᱣᱟ᱾ 3 ᱱᱟᱢᱵᱟᱨ, ᱨᱟᱹᱯᱩᱫ ᱨᱟᱹᱯᱩᱫ ᱚᱲᱟᱜ ᱨᱮ ᱠᱚᱸᱜ ᱠᱚ ᱮᱱᱮᱡ ᱠᱟᱱ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱛᱟᱵᱮᱱ, ᱵᱤ ᱨᱮ ᱢᱮᱱᱟᱜᱼᱟ ᱱᱟᱹᱴᱩᱣᱟᱹ, ᱥᱤ ᱨᱮ ᱢᱮᱱᱟᱜᱼᱟ ᱡᱚᱱᱰᱨᱟ, ᱰᱤ ᱨᱮ ᱢᱮᱱᱟᱜᱼᱟ ᱢᱩᱡ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱡᱚᱱᱰᱨᱟ᱾ 4 ᱱᱟᱢᱵᱟᱨ, ᱜᱟᱰᱟ ᱜᱟᱰᱟ ᱛᱮ ᱵᱟᱱᱫᱩᱠ ᱴᱮᱸᱰᱟᱨ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱨᱚᱴᱮ, ᱵᱤ ᱨᱮ ᱢᱮᱱᱟᱜᱼᱟ ᱦᱚᱨᱚ, ᱥᱤ ᱨᱮ ᱢᱮᱱᱟᱜᱼᱟ ᱤᱪᱟᱹᱜ, ᱰᱤ ᱨᱮ ᱢᱮᱱᱟᱜᱼᱟ ᱵᱩᱢᱵᱩᱡ ᱦᱟᱹᱠᱩ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱤᱪᱟᱹᱜ ᱦᱟᱹᱠᱩ᱾ 5 ᱱᱚᱢᱵᱚᱨ, ᱢᱟᱹᱡᱷᱤ ᱨᱮᱱ ᱡᱚᱲ ᱥᱮᱛᱟ ᱢᱤᱫ ᱜᱮᱠᱤᱱ ᱵᱷᱳᱜᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱥᱮᱛᱟ, ᱵᱤ ᱨᱮ ᱢᱮᱱᱟᱜᱼᱟ ᱥᱤᱢ, ᱥᱤ ᱨᱮ ᱢᱮᱱᱟᱜᱼᱟ ᱰᱟᱝᱨᱤ, ᱰᱤ ᱨᱮ ᱢᱮᱱᱟᱜᱼᱟ ᱛᱩᱢᱫᱟᱜ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱛᱩᱢᱫᱟᱜ᱾ 6 ᱱᱚᱢᱵᱚᱨ, ᱢᱟᱨᱥᱟᱞ ᱨᱮᱫᱚᱭ ᱯᱟᱸᱡᱟ ᱠᱟᱢᱟ, ᱧᱩᱛ ᱨᱮᱫᱚᱭ ᱵᱟᱹᱜᱤᱭᱟᱢᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱫᱟᱨᱮ, ᱵᱤ ᱨᱮ ᱢᱮᱱᱟᱜᱼᱟ ᱩᱢᱩᱞ, ᱥᱤ ᱨᱮ ᱢᱮᱱᱟᱜᱼᱟ ᱦᱚᱭ, ᱰᱤ ᱨᱮ ᱢᱮᱱᱟᱜᱼᱟ ᱫᱟᱜ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱩᱢᱩᱞ᱾ 7 ᱱᱚᱢᱵᱚᱨ, ᱨᱟᱡᱽ ᱦᱚᱯᱚᱱ, ᱢᱚᱱᱛᱨᱤ ᱦᱚᱯᱚᱱ ᱢᱤᱫ ᱜᱮᱠᱤᱱ ᱧᱮᱞᱚᱜᱼᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱡᱚᱱᱰᱨᱟ ᱠᱚᱫᱮ, ᱵᱤ ᱨᱮ ᱢᱮᱱᱟᱜᱼᱟ ᱦᱩᱲᱩ ᱜᱩᱦᱩᱢ, ᱥᱤ ᱨᱮ ᱢᱮᱱᱟᱜᱼᱟ ᱵᱮᱸᱜᱟᱲ ᱢᱟᱹᱨᱤᱪ, ᱰᱤ ᱨᱮ ᱢᱮᱱᱟᱜᱼᱟ ᱥᱮ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱵᱮᱸᱜᱟᱲ ᱟᱨ ᱢᱟᱹᱨᱤᱪ᱾ 8 ᱱᱚᱢᱵᱚᱨ, ᱦᱚᱨ ᱦᱚᱨ ᱛᱮ ᱦᱮᱸᱫᱮ ᱵᱟᱨᱟᱦᱤ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱵᱤᱧ, ᱵᱤ ᱨᱮ ᱢᱮᱱᱟᱜᱼᱟ ᱥᱩᱱᱩᱢᱩᱡ, ᱥᱤ ᱨᱮ ᱢᱮᱱᱟᱜᱼᱟ ᱜᱩᱨᱤᱡ, D ᱨᱮ ᱢᱮᱱᱟᱜᱼᱟ ᱥᱮ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱥᱩᱱᱩᱢ ᱢᱩᱡ᱾ 9 ᱱᱟᱢᱵᱟᱨ, ᱜᱷᱩᱴᱩ ᱨᱮᱦᱚᱸ ᱪᱟᱯ ᱪᱟᱯ, ᱫᱟᱜ ᱨᱮᱦᱚᱸ ᱪᱟᱯ ᱪᱟᱯ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱥᱮᱭᱟᱞᱚᱢ, B ᱨᱮ ᱢᱮᱱᱟᱜᱼᱟ ᱡᱟᱞᱟᱢ, C ᱨᱮ ᱢᱮᱱᱟᱜᱼᱟ ᱠᱟᱴᱠᱚᱢ, D ᱨᱮ ᱢᱮᱱᱟᱜᱼᱟ ᱨᱚᱴᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱨᱚᱴᱮ᱾ 10 ᱱᱟᱢᱵᱟᱨ, ᱵᱩᱨᱩ ᱫᱤᱥᱚᱢ ᱱᱟᱣᱟ ᱯᱮᱲᱟ ᱞᱚᱴᱟ ᱫᱟᱜ ᱛᱮᱠᱚ ᱫᱟᱨᱟᱢ ᱠᱚᱣᱟ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱩᱯᱤ, B ᱨᱮ ᱢᱮᱱᱟᱜᱼᱟ ᱵᱤᱧ, C ᱨᱮ ᱢᱮᱱᱟᱜᱼᱟ ᱢᱩᱡ, D ᱨᱮ ᱢᱮᱱᱟᱜᱼᱟ ᱠᱤᱫᱤᱧ ᱠᱟᱴᱠᱚᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱩᱯᱤ᱾ 11 ᱱᱟᱢᱵᱟᱨ, ᱢᱟᱹᱡᱷᱤ ᱠᱚᱨᱮᱱ ᱠᱟᱹᱨᱤᱜᱟᱹᱭ ᱵᱟᱹᱴᱤ ᱵᱟᱹᱴᱤ ᱛᱚᱣᱟᱭᱟ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱠᱟᱹᱨᱤᱜᱟᱹᱭ, B ᱨᱮ ᱢᱮᱱᱟᱜᱼᱟ ᱵᱤᱛᱠᱤᱞ, C ᱨᱮ ᱢᱮᱱᱟᱜᱼᱟ ᱛᱟᱹᱲᱤ, D ᱨᱮ ᱢᱮᱱᱟᱜᱼᱟ ᱦᱟᱺᱰᱤ ᱴᱩᱠᱩᱡ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱦᱟᱺᱰᱤ ᱴᱩᱠᱩᱡ᱾ 12 ᱱᱟᱢᱵᱟᱨ, ᱦᱟᱹᱛᱤ ᱞᱟᱡ ᱵᱤᱠᱚᱨ ᱵᱚᱠᱚᱨ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱦᱟᱹᱛᱤ, B ᱨᱮ ᱢᱮᱱᱟᱜᱼᱟ ᱴᱟᱢᱟᱠ, C ᱨᱮ ᱢᱮᱱᱟᱜᱼᱟ ᱵᱚᱲ, D ᱨᱮ ᱢᱮᱱᱟᱜᱼᱟ ᱩᱫ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱵᱚᱲ᱾ 13 ᱱᱟᱢᱵᱟᱨ, ᱰᱷᱮᱞᱠᱟ ᱞᱟᱛᱟᱨ ᱯᱚᱴᱚᱢ ᱡᱤᱞ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱟᱹᱞᱩ, B ᱨᱮ ᱢᱮᱱᱟᱜᱼᱟ ᱜᱚᱝᱜᱷᱟ, C ᱨᱮ ᱢᱮᱱᱟᱜᱼᱟ ᱠᱟᱴᱠᱚᱢ, D ᱨᱮ ᱢᱮᱱᱟᱜᱼᱟ ᱯᱩᱴᱠᱟᱹ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱜᱚᱝᱜᱷᱟ᱾ 14 ᱱᱚᱢᱵᱚᱨ, ᱮᱨ ᱨᱮᱢᱟ ᱤᱛᱟᱹ ᱵᱟᱹᱱᱩᱜ, ᱡᱚ ᱨᱮᱢᱟ ᱡᱟᱝ ᱵᱟᱹᱱᱩᱜ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱥᱟᱹᱣᱲᱤ ᱜᱷᱟᱥ, B ᱨᱮ ᱢᱮᱱᱟᱜᱼᱟ ᱯᱩᱴᱠᱟᱹ, C ᱨᱮ ᱢᱮᱱᱟᱜᱼᱟ ᱜᱩᱸᱫᱽᱞᱤ, D ᱨᱮ ᱢᱮᱱᱟᱜᱼᱟ ᱥᱟᱜᱟᱜ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱯᱩᱴᱠᱟᱹ᱾ 15 ᱱᱚᱢᱵᱚᱨ, ᱜᱟᱰᱟ ᱜᱟᱰᱟ ᱛᱮ ᱜᱚᱭᱴᱷᱟ ᱪᱟᱯᱮ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱨᱚᱴᱮ, B ᱨᱮ ᱢᱮᱱᱟᱜᱼᱟ ᱥᱮᱭᱟᱞᱚᱢ, C ᱨᱮ ᱢᱮᱱᱟᱜᱼᱟ ᱠᱟᱴᱠᱚᱢ, D ᱨᱮ ᱢᱮᱱᱟᱜᱼᱟ ᱜᱷᱟᱥ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱨᱚᱴᱮ᱾ 16 ᱱᱚᱢᱵᱚᱨ, ᱦᱚᱨ ᱦᱚᱨ ᱛᱮ ᱦᱮᱸᱫᱮ ᱵᱟᱵᱮᱨ, ᱠᱩᱫᱩᱢ ᱢᱟᱱᱮ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱵᱤᱧ, B ᱨᱮ ᱢᱮᱱᱟᱜᱼᱟ ᱢᱩᱡ, C ᱨᱮ ᱢᱮᱱᱟᱜᱼᱟ ᱵᱟᱵᱮᱨ, D ᱨᱮ ᱢᱮᱱᱟᱜᱼᱟ ᱞᱮᱸᱰᱮᱫ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱢᱩᱡ᱾ 17 ᱱᱚᱢᱵᱚᱨ, ᱯᱩᱸᱰ ᱜᱚᱰᱟ ᱦᱮᱸᱫᱮ ᱦᱚᱲᱮ ᱮᱨᱚᱜ ᱵᱟᱝᱞᱮ ᱵᱟᱰᱟᱭ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱠᱷᱟᱛᱟ ᱭᱟᱱᱤ ᱠᱚᱯᱤ, ᱵᱤ ᱨᱮ ᱢᱮᱱᱟᱜᱼᱟ ᱜᱚᱸᱫᱽᱞᱤ, ᱥᱤ ᱨᱮ ᱢᱮᱱᱟᱜᱼᱟ ᱡᱟᱱᱦᱮ, ᱰᱤ ᱨᱮ ᱢᱮᱱᱟᱜᱼᱟ ᱥᱤᱞᱚᱴ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱠᱷᱟᱛᱟ ᱭᱟᱱᱤ ᱠᱚᱯᱤ᱾ 18 ᱱᱚᱢᱵᱚᱨ, ᱜᱤᱛᱤᱡ ᱨᱮᱦᱚᱸ ᱪᱟᱯ ᱪᱟᱯᱟ, ᱵᱮᱸᱜᱮᱫ ᱨᱮᱦᱚᱸ ᱪᱟᱯ ᱪᱟᱯᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱵᱟᱠᱟ ᱡᱩᱱᱩ, ᱵᱤ ᱨᱮ ᱢᱮᱱᱟᱜᱼᱟ ᱠᱟᱠᱲᱟ, ᱥᱤ ᱨᱮ ᱢᱮᱱᱟᱜᱼᱟ ᱵᱟᱠᱟ ᱰᱩᱞᱩ, ᱰᱤ ᱨᱮ ᱢᱮᱱᱟᱜᱼᱟ ᱥᱮ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱵᱟᱠᱟ ᱰᱩᱞᱩ᱾ 19 ᱱᱚᱢᱵᱚᱨ, ᱢᱤᱫᱴᱟᱝ ᱜᱟᱹᱭ ᱜᱚᱴᱟ ᱵᱟᱹᱭᱦᱟᱹᱲ ᱮ ᱟᱹᱛᱤᱧ ᱨᱮᱦᱚᱸ ᱵᱟᱝ ᱜᱮ ᱵᱤᱜᱼᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱴᱮᱸᱜᱚᱡ, ᱵᱤ ᱨᱮ ᱢᱮᱱᱟᱜᱼᱟ ᱵᱤᱱᱴᱷᱤ, ᱥᱤ ᱨᱮ ᱢᱮᱱᱟᱜᱼᱟ ᱴᱷᱮᱸᱜᱟ, ᱰᱤ ᱨᱮ ᱢᱮᱱᱟᱜᱼᱟ ᱫᱟᱛᱨᱚᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱫᱟᱛᱨᱚᱢ᱾ 20 ᱱᱚᱢᱵᱚᱨ, ᱜᱟᱰᱟ ᱜᱟᱰᱟ ᱛᱮ ᱥᱩᱭ ᱛᱚᱯᱟ, ᱠᱩᱫᱩᱢ ᱢᱟᱱᱮ ᱫᱚ ᱪᱮᱫ? ᱚᱯᱥᱮᱱ ᱮ ᱨᱮ ᱢᱮᱱᱟᱜᱼᱟ ᱪᱚᱲᱜᱚᱡ ᱦᱟᱹᱠᱩ, ᱵᱤ ᱨᱮ ᱢᱮᱱᱟᱜᱼᱟ ᱵᱩᱢᱵᱩᱡ ᱦᱟᱹᱠᱩ, ᱥᱤ ᱨᱮ ᱢᱮᱱᱟᱜᱼᱟ ᱤᱪᱟᱹᱜ ᱦᱟᱹᱠᱩ, ᱰᱤ ᱨᱮ ᱢᱮᱱᱟᱜᱼᱟ ᱯᱩᱴᱷᱤ ᱦᱟᱹᱠᱩ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱵᱩᱢᱵᱩᱡ ᱦᱟᱹᱠᱩ᱾